ᱡᱟᱦᱟᱸ ᱟᱢ ᱵᱟᱵᱟᱭ ᱪᱟᱹᱠᱨᱤ ᱠᱟᱱᱟ, ᱥᱟᱱᱛᱟᱲᱟᱜ ᱡᱩᱲᱩ ᱛᱮᱜᱮ ᱡᱚᱡᱚᱢ, ᱥᱟᱱᱛᱟᱲᱮ ᱵᱮᱱᱟᱣ ᱠᱟᱜ ᱠᱚᱣᱟ ᱞᱩᱲᱩ ᱟᱨ ᱡᱚᱡᱚᱢ ᱠᱟᱱᱟ ᱦᱚᱲᱟᱜ ᱡᱩᱲᱩ᱾ ᱟᱢ ᱛᱮᱦᱮᱧ ᱥᱟᱱᱛᱟᱲ ᱴᱷᱮᱱ ᱟᱢ ᱵᱟᱵᱟᱭ ᱡᱟᱶᱟᱭᱮᱫ ᱢᱮᱭᱟ, ᱟᱢ ᱜᱚᱜᱚ ᱟᱢ ᱵᱟᱵᱟ, ᱟᱢ ᱛᱮᱦᱮᱧ ᱡᱟᱶᱟᱭ ᱞᱮᱢ ᱠᱷᱟᱡ ᱟᱢ ᱥᱟᱱᱛᱟᱲᱮᱢ ᱛᱟᱦᱮᱱᱟ ᱥᱮᱢ ᱫᱤᱠᱩᱜᱼᱟ? ᱚᱱᱟ ᱱᱤᱡᱮᱨ ᱰᱤᱥᱤᱥᱚᱱ᱾ ᱱᱤᱡᱮᱨ ᱟᱵᱚ ᱥᱟᱱᱛᱟᱲ ᱥᱚᱢᱟᱡᱽ ᱨᱮ ᱦᱚᱲ ᱡᱩᱫᱤ ᱢᱤᱫᱴᱮᱱ ᱠᱩᱲᱤ ᱜᱤᱫᱽᱨᱟᱹ ᱢᱤᱫᱴᱮᱱ ᱯᱚᱨᱤᱵᱟᱨ ᱥᱮ ᱫᱤᱥᱚᱢ ᱠᱚ ᱵᱟᱹᱲᱤᱡ ᱰᱟᱢᱟᱰᱳᱞ ᱪᱟᱵᱟᱭᱮᱫᱟ᱾ ᱱᱩᱭ ᱡᱟᱦᱟᱱᱟᱜ ᱵᱷᱤᱰᱤᱭᱳ ᱯᱮ ᱧᱮᱞ ᱠᱮᱫᱟ ᱞᱟᱦᱟ ᱥᱮᱫ, ᱱᱩᱭ ᱫᱚ ᱢᱤᱫᱴᱮᱱ ᱵᱟᱹᱭᱥᱤ ᱠᱮᱫᱮᱭᱟ ᱠᱚ, ᱱᱩᱭ ᱠᱩᱲᱤ ᱜᱤᱫᱽᱨᱟᱹ ᱫᱚ ᱢᱟᱱᱮ ᱫᱤᱠᱩ ᱨᱮ ᱡᱟᱶᱟᱭ ᱫᱮᱭᱟ ᱟᱡ ᱵᱟᱵᱟ, ᱢᱟᱱᱮ ᱟᱡ ᱵᱟᱵᱟᱭ ᱱᱩᱠᱨᱤ ᱠᱟᱱᱟ, ᱟᱨ ᱥᱚᱨᱠᱟᱨ ᱱᱩᱠᱨᱤ ᱠᱟᱱᱟ, ᱦᱚᱲ ᱦᱚᱯᱚᱱ ᱨᱮ ᱥᱚᱨᱠᱟᱨᱤ ᱱᱩᱠᱨᱤ ᱠᱟᱛᱮ ᱟᱡ ᱨᱮᱱ ᱠᱩᱲᱤ ᱫᱤᱠᱩ ᱠᱚᱲᱟ ᱴᱷᱮᱱ ᱡᱟᱶᱟᱭ ᱫᱮᱭᱟ᱾ ᱛᱚ ᱦᱩᱫᱤᱥ ᱫᱟᱲᱮᱭᱟᱜ ᱠᱟᱱᱟ ᱯᱮ ᱛᱤᱱᱟᱹᱜ ᱠᱷᱟᱨᱟᱯᱟᱱ ᱠᱟᱛᱷᱟ ᱠᱟᱱᱟ᱾ ᱟᱨ ᱱᱩᱭ ᱚᱞᱚᱜ ᱯᱟᱲᱦᱟᱣ ᱠᱟᱛᱮ ᱱᱮᱛᱟᱨ ᱢᱟᱦᱟᱥᱚᱭ ᱪᱮᱫ ᱯᱮ ᱪᱤᱠᱟᱭᱮᱫᱟ ᱭᱟᱨ? ᱱᱮᱛᱟᱨ ᱟᱯᱮ ᱨᱮᱱ ᱠᱩᱲᱤ ᱫᱤᱠᱩ ᱴᱷᱮᱱ ᱯᱮ ᱡᱟᱶᱟᱭᱮᱫ ᱠᱚᱣᱟ᱾ ᱟᱫᱚ ᱛᱚᱵᱮ ᱜᱟᱛᱮ ᱠᱚ, ᱪᱚᱞᱚ ᱛᱚᱵᱮ ᱯᱟᱦᱞᱮ ᱱᱚᱣᱟ ᱵᱷᱤᱰᱤᱭᱳ ᱛᱷᱚᱲᱟ ᱜᱟᱱ ᱵᱚᱱ ᱧᱮᱞ ᱞᱮᱜᱮ᱾ ᱵᱚᱱ ᱛᱟᱦᱮᱱᱟ, ᱱᱤᱭᱟᱹ ᱞᱟᱹᱜᱤᱫ ᱛᱮ ᱟᱫᱚ ᱡᱚᱛᱚ ᱩᱱᱟᱹᱜ ᱥᱟᱺᱜᱤᱧ ᱥᱟᱺᱜᱤᱧ ᱦᱚᱲ ᱞᱮ ᱦᱮᱡ ᱟᱠᱟᱱᱟ ᱠᱚ᱾ তো এটা যদি এরকম করা হয় যে তোকে এসটি থেকে এসসি হতে হবে, তো এটা তো জোর জুলুম। ᱡᱳᱨ ᱡᱩᱞᱩᱢ᱾ আমার ডিসিশন। ᱡᱳᱨ ᱡᱩᱞᱩᱢ᱾ ᱦᱳᱭ ᱱᱟ, ᱦᱳᱭ᱾ ᱟᱨ ᱟᱢ ᱫᱚ ᱡᱳᱨ ᱢᱚᱛᱚᱢ ᱡᱟᱶᱟᱭ ᱠᱷᱟᱱ ᱫᱚ ᱚᱱᱟ ᱰᱤᱥᱤᱥᱚᱱ ᱫᱚ ᱵᱟᱹᱱᱩᱜᱼᱟ᱾ ᱟᱢᱟᱜ ᱤᱪᱪᱷᱟᱹ ᱢᱚᱛᱚ ᱰᱤᱥᱤᱥᱚᱱ᱾ ᱦᱮᱸ? ᱟᱥᱛᱮ, ᱟᱥᱛᱮ᱾ ᱪᱮᱫ ᱨᱮᱱᱟᱜ ᱰᱤᱥᱤᱥᱚᱱ? ᱪᱮᱫ ᱨᱮᱱᱟᱜ ᱰᱤᱥᱤᱥᱚᱱ ᱠᱟᱱ ᱛᱟᱢᱟ ᱱᱚᱣᱟ ᱫᱚ? ᱦᱮᱸ? ᱦᱳᱭ, ᱦᱳᱭ, ᱟᱣᱟᱡᱽ ᱱᱤᱪᱮ, ᱟᱣᱟᱡᱽ ᱱᱤᱪᱮ, ᱟᱣᱟᱡᱽ᱾ ᱛᱚᱵᱮ ᱡᱟᱦᱟᱸ ᱱᱚᱣᱟ ᱵᱷᱤᱰᱤᱭᱳ ᱯᱮ ᱧᱮᱞ ᱠᱮᱫᱟ ᱭᱟᱨ, ᱱᱩᱭ ᱠᱩᱲᱤ ᱜᱤᱫᱽᱨᱟᱹ ᱪᱮᱫ ᱠᱚ ᱵᱤᱪᱟᱹᱨ ᱫᱮᱭᱟ ᱟᱨ ᱱᱩᱭ ᱠᱩᱲᱤ ᱜᱤᱫᱽᱨᱟᱹ ᱥᱮ ᱪᱮᱫ ᱞᱮᱠᱟ ᱨᱚᱲ ᱨᱩᱣᱟᱹᱲ ᱮᱫᱟ ᱥᱮ ᱪᱮᱫ ᱞᱮᱠᱟ ᱨᱚᱲ ᱫᱟᱲᱮᱭᱟᱜ ᱠᱟᱱᱟ᱾ ᱟᱨ ᱚᱱᱟ ᱠᱷᱟᱹᱛᱤᱨ ᱱᱚᱣᱟ ᱫᱚ ᱢᱟᱱᱮ ᱭᱟᱨ ᱚᱠᱟ ᱫᱤᱥᱚᱢ ᱨᱮᱭᱟᱜ ᱠᱟᱱᱟ ᱚᱱᱟ ᱫᱚ ᱤᱧ ᱦᱚᱸ ᱵᱟᱹᱧ ᱵᱟᱲᱟᱭᱟ᱾ ᱟᱨ ᱡᱟᱦᱟᱸ ᱠᱚᱲᱟ ᱯᱮ ᱵᱟᱲᱟᱭ ᱠᱷᱟᱱ ᱡᱟᱹᱨᱩᱲ ᱱᱚᱣᱟ ᱵᱷᱤᱰᱤᱭᱳ ᱢᱟᱫᱽᱫᱷᱚᱢ ᱛᱮ ᱵᱟᱲᱟᱭ ᱦᱚᱪᱚᱧ ᱛᱟᱵᱚᱱ ᱯᱮ᱾ ᱛᱤᱱᱟᱹᱜ ᱜᱟᱡᱟᱵ ᱯᱮᱭᱟ ᱱᱩᱭ ᱠᱩᱲᱤ ᱜᱤᱫᱽᱨᱟᱹ ᱢᱟᱱᱮ ᱪᱤᱠᱟᱭᱮᱫᱟ ᱥᱮ ᱜᱟᱞᱢᱟᱨᱟᱣ ᱨᱚᱲ ᱫᱟᱲᱮᱭᱟᱜ ᱠᱟᱱᱟᱭ᱾ ᱟᱨ ᱟᱡ ᱵᱟᱵᱟ ᱫᱚ ᱠᱤᱪᱷᱩ ᱢᱟᱦᱟᱥᱚᱭ ᱦᱚᱲ ᱠᱟᱱᱟᱭ, ᱟᱨ ᱢᱟᱦᱟᱥᱚᱭ ᱦᱚᱲ ᱢᱤᱫᱴᱮᱱ ᱢᱟᱱᱮ ᱫᱤᱠᱩ ᱨᱮ ᱮᱴᱟᱜ ᱡᱟᱹᱛᱤ ᱨᱮ ᱡᱟᱶᱟᱭ ᱞᱟᱹᱜᱤᱫ ᱠᱩᱨᱩᱢᱩᱴᱩᱭᱮᱫᱟ᱾ ᱢᱟᱱᱮ ᱱᱩᱭ ᱠᱩᱲᱤ ᱫᱚ ᱢᱤᱫᱴᱮᱱ ᱠᱚᱲᱟ ᱥᱚᱸᱜᱮ, ᱢᱟᱱᱮ ᱫᱤᱠᱩ ᱠᱚᱲᱟ ᱥᱚᱸᱜᱮ ᱫᱩᱞᱟᱹᱲ ᱦᱩᱭᱮᱱ ᱛᱟᱭᱟ ᱟᱨ ᱩᱱᱤ ᱴᱷᱮᱡ ᱠᱚ ᱡᱟᱶᱟᱭ ᱠᱟᱭ ᱠᱟᱱᱟ᱾ ᱵᱚᱞᱮ ᱟᱛᱳ ᱴᱚᱞᱟ ᱨᱮᱱ ᱠᱚ ᱜᱟᱞᱢᱟᱨᱟᱣ ᱵᱟᱹᱭᱥᱤ ᱠᱟᱛᱮ ᱟᱨ ᱟᱡ ᱵᱟᱵᱟᱭ ᱯᱷᱚᱭᱥᱟᱞᱟ ᱠᱮᱫᱟ ᱡᱮ ᱱᱩᱭ ᱠᱩᱲᱤ ᱫᱚ ᱡᱮᱢᱚᱱ ᱫᱤᱠᱩ ᱴᱷᱮᱡ ᱜᱤᱧ ᱡᱟᱶᱟᱭ ᱠᱟᱭᱟ, ᱡᱮᱢᱚᱱ ᱟᱛᱳ ᱠᱚᱨᱮᱱ ᱠᱚ ᱦᱮᱸ, ᱟᱨ ᱟᱛᱳ ᱠᱚᱨᱮᱱ ᱫᱚ ᱴᱷᱤᱠ ᱠᱚ ᱯᱩᱨᱟᱹ ᱠᱚ ᱮᱜᱮᱨ ᱠᱟᱫᱮᱭᱟ, ᱯᱩᱨᱟᱹ ᱠᱚ ᱫᱷᱟᱢᱠᱟᱣ ᱠᱟᱫᱮᱭᱟ᱾ ᱛᱚ ᱜᱟᱛᱮ ᱠᱚ, ᱱᱚᱣᱟ ᱵᱷᱤᱰᱤᱭᱳ ᱚᱠᱟ ᱨᱮᱭᱟᱜ ᱠᱟᱱᱟ ᱥᱮ ᱠᱚᱢᱮᱱᱴ ᱢᱟᱫᱽᱫᱷᱚᱢ ᱛᱮᱯᱮ ᱵᱟᱲᱟᱭ ᱦᱚᱪᱚᱧᱟ᱾ ᱟᱨ ᱛᱤᱱᱟᱹᱜ ᱜᱟᱡᱟᱵ ᱯᱮᱭᱟ ᱱᱚᱝᱠᱟ ᱟᱵᱚ ᱥᱟᱱᱛᱟᱲ ᱥᱚᱢᱟᱡᱽ ᱨᱮ ᱵᱟᱹᱲᱤᱡ ᱵᱟᱹᱲᱤᱡ ᱠᱩᱲᱤ ᱜᱤᱫᱽᱨᱟᱹ ᱢᱮᱱᱟᱜ ᱠᱚᱣᱟ ᱡᱮ ᱢᱤᱫᱴᱮᱱ ᱩᱱᱟᱹᱜ ᱥᱟᱦᱚᱥ ᱟᱡ ᱵᱟᱵᱟ, ᱞᱮᱠᱤᱱ ᱱᱩᱠᱨᱤ ᱠᱟᱛᱮ ᱟᱡ ᱵᱟᱵᱟ ᱩᱱᱟᱹᱜ ᱥᱟᱦᱚᱥ ᱫᱟᱭ ᱵᱚᱞᱮ ᱱᱩᱭ ᱠᱩᱲᱤ ᱫᱤᱠᱩ ᱴᱷᱮᱱ ᱡᱟᱶᱟᱭ ᱛᱤᱧᱟ᱾ ᱛᱚ ᱜᱟᱛᱮ ᱠᱚ, ᱛᱤᱱᱟᱹᱜ ᱫᱩᱠ ᱭᱟᱨ᱾ ᱛᱚ ᱜᱟᱛᱮ ᱠᱚ, ᱴᱷᱤᱠ ᱜᱮᱭᱟ, ᱛᱮᱦᱮᱧᱟᱜ ᱠᱟᱹᱴᱤᱡ ᱯᱟᱨᱟ ᱵᱷᱤᱰᱤᱭᱳ ᱛᱮ ᱢᱚᱱᱮ ᱨᱮ ᱟᱞᱚ ᱯᱮ ᱦᱟᱛᱟᱣᱟ᱾ ᱛᱚ ᱱᱚᱣᱟ ᱵᱷᱤᱰᱤᱭᱳ ᱰᱷᱮᱨ ᱛᱮ ᱰᱷᱮᱨ ᱥᱮᱭᱟᱨ ᱛᱟᱵᱚᱱ ᱯᱮ, ᱡᱮᱢᱚᱱ ᱱᱮᱛᱟᱨ ᱟᱵᱚᱨᱮᱱ ᱠᱩᱲᱤ ᱜᱤᱫᱽᱨᱟᱹ ᱠᱚ ᱧᱮᱞ ᱟᱨ ᱠᱚ ᱦᱩᱫᱤᱥ ᱡᱮᱢᱚᱱ ᱱᱚᱝᱠᱟ ᱫᱚ ᱵᱟᱞᱮ ᱪᱤᱠᱟᱭ᱾ ᱛᱚ ᱴᱷᱤᱠ ᱜᱮᱭᱟ, ᱟᱨ ᱵᱚᱱ ᱧᱟᱯᱟᱢᱟ ᱟᱜᱽᱞᱮ ᱵᱷᱤᱰᱤᱭᱳ ᱨᱮ᱾